ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱠᱚᱨᱮ ᱜᱮ ᱢᱮᱱᱟᱜ ᱞᱮᱭᱟ ᱛᱟᱵᱚᱱ᱾ ᱟᱨ ᱛᱮᱦᱮᱧ ᱫᱚ ᱥᱮᱛᱟᱜ ᱥᱮᱛᱟᱜ ᱠᱷᱚᱱ ᱯᱩᱨᱟᱹ ᱡᱳᱨᱥᱳᱨ ᱠᱟᱹᱢᱤ ᱪᱟᱹᱞᱩ ᱟᱠᱟᱱᱟ ᱛᱟᱵᱚᱱ᱾ ᱟᱨ ᱪᱮᱫ ᱠᱚ ᱱᱟᱜ ᱞᱮ ᱠᱟᱹᱢᱤ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱰᱤᱭᱩᱴᱤ ᱛᱟᱵᱚᱱ ᱥᱮᱛᱟᱜ ᱨᱮ ᱱᱚᱜᱼᱚᱭ ᱱᱟᱜ ᱯᱟᱲᱟᱣ ᱟᱠᱟᱱᱟ ᱠᱟᱹᱣᱨᱟᱹ ᱟᱲᱟᱜ᱾ ᱤᱧ ᱫᱚ ᱛᱟᱵᱚᱱ ᱥᱤᱫᱮᱜᱼᱟ ᱱᱟᱜ, ᱱᱚᱜᱼᱚᱭ ᱢᱤᱫ ᱵᱟᱹᱞᱴᱤᱱ ᱦᱩᱭᱩᱜ ᱞᱟᱹᱜᱤᱫ᱾ ᱟᱨ ᱱᱚᱛᱮ ᱨᱮ ᱵᱮᱸᱜᱟᱲ ᱢᱤᱫᱴᱟᱝ ᱢᱮᱥ ᱦᱮᱱᱟᱭᱟ᱾ ᱟᱨ ᱱᱚᱛᱮ ᱨᱮ ᱪᱮᱫ ᱵᱟᱲᱜᱮ ᱟᱲᱟᱜ ᱠᱚ ᱢᱮᱛᱟᱜᱼᱟ ᱪᱮ? ᱜᱮᱞᱮ ᱜᱟᱹᱫᱷᱟᱹᱨᱤ᱾ ᱜᱮᱞᱮ ᱜᱟᱹᱫᱷᱟᱹᱨᱤ, ᱞᱮ ᱜᱟᱹᱫᱷᱟᱹᱨᱤ ᱫᱚ ᱵᱟᱝᱟ, ᱜᱮᱞᱮ ᱜᱟᱹᱫᱷᱟᱹᱨᱤ᱾ ᱟᱨ ᱚᱱᱛᱮ ᱨᱮ ᱵᱟᱵᱟ ᱟᱭᱳ ᱛᱟᱵᱚᱱ ᱵᱚᱥ ᱵᱟᱠᱷᱨᱟ ᱯᱩᱨᱟᱹ ᱡᱳᱨᱥᱳᱨᱮ ᱪᱷᱩᱴᱟᱹᱣ ᱟᱠᱟᱱᱟ ᱵᱟᱦᱟ ᱜᱟᱞᱟᱝ᱾ ᱛᱤᱱᱟᱹᱜ ᱮᱢ ᱜᱟᱞᱟᱝ ᱠᱮᱜᱼᱟ? ᱯᱮᱭᱟ ᱫᱚᱭ ᱦᱩᱭ ᱜᱚᱫ ᱟᱠᱟᱱ, ᱞᱟᱥᱴ ᱱᱚᱣᱟ ᱫᱚ ᱯᱩᱱᱭᱟᱹ᱾ ᱪᱟᱨᱴᱤ ᱵᱚ ᱥᱤᱫᱟᱹᱨᱮᱜᱼᱟ ᱱᱚᱝᱠᱟᱛᱮ ᱛᱟᱵᱚᱱ, ᱮᱱᱠᱷᱟᱱ ᱪᱟᱨᱴᱤ ᱜᱮ ᱜᱟᱞᱟᱝ ᱦᱩᱭᱩᱜ ᱠᱟᱱᱟ᱾ ᱱᱤᱛᱚᱜ ᱢᱟ ᱵᱟᱦᱟ ᱠᱚ ᱧᱟᱢᱚᱜ ᱠᱟᱱ ᱜᱮᱭᱟ᱾ ᱟᱨ ᱪᱮᱫ ᱞᱮᱠᱟ, ᱱᱟᱯᱟᱭ ᱵᱟᱲᱟ ᱜᱮᱛᱚ? ᱦᱳᱭ, ᱦᱟᱯᱮ ᱟᱹᱣᱨᱤᱧ ᱡᱚᱦᱟᱨ ᱫᱚ᱾ ᱥᱤᱛᱩᱝ ᱛᱮ ᱢᱟᱱᱮ ᱤᱭᱟᱹ ᱜᱮ ᱵᱩᱡᱷᱟᱹᱜ ᱠᱟᱱᱟ ᱯᱟᱪᱮ, ᱛᱮᱣᱮᱞ ᱜᱟᱫ ᱜᱮ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱱᱚᱜᱼᱚᱭ ᱱᱚᱝᱠᱟ ᱠᱟᱹᱢᱤ ᱪᱟᱹᱞᱩ ᱟᱠᱟᱱᱟ ᱚᱲᱟᱜ ᱨᱮ᱾ ᱟᱹᱰᱤ ᱜᱟᱱ ᱠᱟᱹᱢᱤ, ᱵᱷᱤᱰᱤᱭᱳ ᱵᱮᱱᱟᱣ ᱞᱟᱹᱜᱤᱫ ᱦᱚᱸ ᱴᱟᱭᱤᱢ ᱵᱟᱭ ᱧᱟᱢ᱾ ᱟᱨ ᱤᱧ ᱢᱮᱛᱟᱜ ᱢᱮ ᱫᱷᱚᱢᱠᱟᱣᱤᱧᱟ ᱚᱲᱟᱜ ᱛᱟᱦᱮᱸ ᱦᱤᱡᱩᱜ, ᱵᱷᱤᱰᱤᱭᱳ ᱵᱟᱢ ᱵᱮᱱᱟᱣᱮᱫᱼᱟ᱾ ᱱᱤᱛᱚᱝ ᱫᱚ ᱱᱟᱜ ᱛᱟᱵᱚ ᱯᱟᱨᱣᱟ ᱱᱟᱥᱛᱟ ᱵᱚ ᱮᱢ ᱧᱚᱜ ᱟᱠᱚᱣᱟ ᱱᱟᱜ, ᱥᱮᱛᱟᱜ ᱱᱟᱥᱛᱟ᱾ ᱟᱨ ᱪᱮᱫ ᱞᱮᱠᱟ ᱱᱟᱜ ᱠᱚ ᱫᱟᱹᱲ ᱦᱤᱡᱩᱜ ᱠᱟᱱᱟ, ᱱᱚᱜᱼᱚᱭ ᱛᱚᱨᱟ ᱥᱟᱵ ᱟᱠᱟᱫ ᱞᱤᱧ ᱥᱚᱥᱯᱮᱱ ᱦᱩᱲᱩ᱾ ᱵᱟᱹᱵᱩ ᱱᱟᱜ ᱮᱨᱟ ᱠᱚ ᱛᱟᱹᱞᱤᱧᱟ, ᱦᱤᱡᱩᱜ ᱢᱮ ᱵᱟ᱾ ᱟᱭ, ᱚᱠᱟ ᱥᱮᱫ ᱞᱟᱝ ᱮᱨᱟ ᱠᱚᱣᱟ? ᱦᱟᱯᱮ, ᱡᱟᱣᱨᱟ ᱞᱮᱠᱚ ᱜᱮᱞᱤᱧ᱾ ᱦᱮᱸ ᱥᱮ᱾ ᱦᱮᱸ᱾ ᱦᱮᱸ ᱥᱮ᱾ ᱱᱚᱰᱮ ᱥᱟᱺᱰᱤ ᱰᱤᱥᱴᱟᱵ ᱠᱮᱫ ᱠᱚᱣᱟᱭ᱾ ᱰᱟᱵᱞᱩ ᱰᱟᱵᱞᱩ ᱞᱮᱠᱟ ᱧᱮᱞᱚᱜ ᱠᱟᱱᱟ ᱵᱤᱱ ᱵᱟ, ᱵᱟᱱᱟ ᱦᱚᱲ᱾ ᱩᱱᱠᱩ ᱪᱮᱫ ᱞᱮᱠᱟ ᱠᱚ ᱥᱮᱜᱮ ᱵᱮᱜᱮᱜ ᱠᱟᱱᱟ᱾ ᱛᱟᱵᱚᱱ ᱥᱮᱛᱟᱜ ᱨᱮ ᱮᱢᱟ ᱠᱚ ᱠᱟᱱᱟ ᱯᱟᱨᱣᱟ᱾ ᱵᱚᱛᱚᱨᱚᱜ ᱠᱟᱱᱟ ᱠᱮᱢᱮᱨᱟ᱾ ᱚᱱᱠᱟ᱾ ᱟᱨ ᱥᱤᱧ ᱟᱲᱟᱜ ᱠᱚᱫᱚ ᱦᱟᱲᱟᱢ ᱤᱫᱤᱜ ᱠᱟᱱᱟ ᱪᱮ? ᱦᱮᱸ᱾ ᱵᱚᱨᱚᱜ ᱠᱟᱱᱟ ᱠᱚ ᱞᱟᱛᱟᱨ ᱟᱬᱜᱚᱱ ᱫᱚ, ᱚᱱᱟ ᱞᱟᱛᱟᱨ ᱛᱮ ᱚᱱᱮ ᱢᱮᱱᱟᱜ ᱠᱤᱱ ᱮᱨ ᱨᱟᱠᱟᱵ ᱵᱟᱠᱚ ᱟᱬᱜᱚᱱ ᱠᱟᱱᱟ ᱟᱨ ᱪᱮᱛᱟᱱ᱾ ᱟᱨ ᱱᱤᱛᱚᱝ ᱫᱚ ᱛᱟᱵᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱚᱥ ᱛᱟᱵᱚ ᱥᱮᱴᱮᱨᱮᱱᱟ, ᱞᱚᱠᱷᱢᱤ ᱵᱚᱥ, ᱟᱨ ᱢᱤᱫᱴᱟᱝ ᱫᱚ ᱯᱟᱨᱚᱢᱮᱱᱟ ᱵᱟᱹᱨᱯᱟᱫᱟ ᱵᱚᱥ ᱫᱚ, ᱟᱨ ᱵᱟᱨᱭᱟ ᱵᱚᱥ ᱱᱟᱦᱟᱜ, ᱟᱨ ᱵᱟᱨᱭᱟ ᱵᱚᱥ ᱞᱟᱹᱜᱤᱫ ᱵᱟᱦᱟ ᱟᱹᱣᱨᱤ ᱜᱮ ᱜᱟᱞᱟᱝ ᱯᱩᱨᱟᱹᱜ ᱜᱮᱭᱟ ᱱᱟᱦᱟᱜ᱾ ᱱᱚᱜᱼᱚ ᱱᱚᱝᱠᱟ ᱰᱮᱞᱤ ᱜᱮ ᱱᱟᱦᱟᱜ ᱮᱢ ᱦᱩᱭᱩᱜ ᱠᱟᱱᱟ 10-20 ᱴᱟᱠᱟ ᱦᱚᱸ ᱚᱠᱟ ᱨᱮᱵᱚ ᱧᱟᱢᱟ, ᱟᱨ ᱞᱳᱠᱟᱞ ᱨᱮᱢᱟ ᱛᱟᱵᱚ ᱰᱷᱮᱨ ᱰᱷᱮᱨ ᱵᱟᱠᱚ ᱮᱢᱚᱜᱼᱟ᱾ ᱟᱨ ᱚᱱᱟᱛᱮ ᱱᱟᱦᱟᱜ 10 ᱴᱟᱠᱟ 20 ᱴᱟᱠᱟ ᱠᱟᱛᱮᱱ ᱨᱮᱦᱚᱸ ᱱᱟᱦᱟᱜ ᱰᱮᱞᱤ ᱜᱟᱞᱟᱝ ᱦᱩᱭᱩᱜ ᱠᱟᱱᱟ᱾ ᱚᱱᱟ ᱠᱚ ᱠᱤᱪᱷᱤ ᱵᱟᱹᱵᱩ ᱞᱟᱹᱜᱤᱫ ᱡᱚᱢᱟᱜ ᱡᱚᱢ ᱦᱚᱸ ᱨᱮᱦᱚᱸ ᱦᱩᱭᱩᱜᱼᱟ᱾ ᱟᱨ ᱱᱤᱛᱚᱝ ᱱᱟᱦᱟᱜ ᱛᱟᱵᱚ ᱱᱚᱣᱟ ᱪᱟᱞᱟᱜ ᱠᱟᱱᱟ ᱪᱚᱰᱷᱮ ᱯᱟᱦᱟᱰᱤ᱾ ᱟᱨ ᱱᱚᱰᱮ ᱱᱟᱦᱟᱜ ᱱᱮᱜᱼᱮ ᱱᱤᱱᱟᱹᱜ ᱢᱟᱹᱞᱤ ᱵᱟᱦᱟ ᱠᱚᱞᱮ ᱢᱮᱥᱟ ᱧᱚᱜ ᱠᱟᱜ ᱠᱟᱱᱟ᱾ ᱥᱚᱸᱫᱷᱟᱲ ᱫᱷᱟᱨᱟ ᱜᱟᱹᱰᱤ ᱨᱮ ᱫᱩᱲᱩᱵ ᱟᱠᱟᱱ ᱠᱚ ᱥᱚ ᱠᱚᱣᱟ᱾ ᱟᱨ ᱱᱚᱰᱮ ᱫᱚ ᱵᱟᱹᱵᱩ ᱟᱨ ᱟᱭᱳ ᱫᱚ ᱩᱛᱩᱭᱮᱫᱼᱟ ᱠᱤᱱ, ᱟᱲᱟᱜ ᱠᱤᱱ ᱩᱛᱩᱭᱮᱫᱼᱟ᱾ ᱟᱲᱟᱜ ᱩᱛᱩ, ᱢᱩᱞᱟᱹ ᱟᱲᱟᱜ ᱠᱤᱱ ᱩᱛᱩ ᱵᱤᱰᱟᱹᱣᱮᱫᱼᱟ ᱛᱟᱵᱚ ᱱᱤᱭᱟᱹ ᱫᱷᱟᱣᱟᱜ ᱢᱩᱞᱟᱹ ᱟᱲᱟᱜ᱾ ᱟᱨ ᱪᱮᱫ ᱞᱮᱠᱟ ᱥᱤᱵᱤᱞᱟ ᱱᱮᱛᱟᱨᱟᱜ ᱢᱩᱞᱟᱹ ᱟᱲᱟᱜ, ᱚᱱᱟ ᱠᱷᱟᱹᱛᱤᱨ ᱱᱟᱦᱟᱜ ᱦᱟᱴ ᱠᱷᱚᱱ, ᱵᱤᱡᱮᱛᱟᱲᱟ ᱦᱟᱴ ᱠᱷᱚᱱ ᱱᱟᱦᱟᱜ ᱟᱹᱜᱩ ᱦᱩᱭ ᱟᱠᱟᱱᱟ᱾ ᱱᱚᱜᱼᱚᱭ ᱱᱚᱝᱠᱟ᱾ ᱟᱨ ᱱᱤᱛᱚᱝ ᱫᱚ ᱛᱟᱵᱚ 20 ᱴᱟᱠᱟ ᱛᱚᱞ, ᱱᱤᱛᱚᱝ ᱫᱚ ᱠᱤᱞᱳ ᱟᱛᱮ ᱱᱟᱦᱟᱜ ᱠᱚ ᱟᱹᱠᱷᱨᱤᱧᱟ᱾ ᱟᱨ ᱱᱚᱜᱼᱚᱭ ᱱᱚᱝᱠᱟ ᱨᱟᱪᱟ ᱠᱚ ᱱᱟᱦᱟᱜ ᱞᱮ ᱟᱹᱨᱩᱵ ᱥᱟᱯᱷᱟ ᱵᱟᱲᱟ ᱧᱚᱜ ᱟᱠᱟᱜᱼᱟ ᱛᱮᱦᱮᱧ ᱫᱚ᱾ ᱱᱚᱜᱼᱚᱭ ᱱᱚᱝᱠᱟ ᱯᱩᱨᱟᱹ ᱥᱟᱯᱷᱟ ᱥᱟᱹᱯᱷᱤ ᱫᱷᱟᱨᱟ ᱵᱩᱡᱷᱟᱹᱜ ᱠᱟᱱᱟ᱾ ᱟᱨ ᱥᱤᱢ ᱢᱮᱨᱚᱢ ᱚᱲᱟᱜ ᱫᱚ ᱛᱟᱵᱚ ᱚᱸᱡᱽᱨᱟᱜ ᱜᱮᱭᱟ, ᱚᱱᱟᱛᱮ ᱢᱤᱫ ᱦᱟᱴ ᱨᱮ ᱢᱤᱫ ᱫᱷᱟᱣ ᱜᱟᱱ ᱟᱹᱨᱩᱵ ᱵᱟᱲᱟ ᱞᱮᱠᱷᱟᱱ ᱱᱟᱯᱟᱭ ᱫᱷᱟᱨᱟ ᱵᱩᱡᱷᱟᱹᱜᱼᱟ᱾ ᱵᱩᱨᱩ ᱥᱮᱫ ᱫᱚ ᱱᱟᱦᱟᱜ ᱵᱟᱵᱚ ᱪᱟᱞᱟᱜᱼᱟ, ᱜᱚᱰᱟ ᱥᱮᱫ ᱵᱚ ᱪᱟᱞᱟᱜᱼᱟ᱾ ᱜᱚᱰᱟ ᱛᱤᱨᱤᱞ ᱵᱚ ᱡᱚᱢᱟ᱾ 80 ᱞᱟᱠᱷ ᱴᱚᱝᱠᱟ ᱪᱮᱠ ᱠᱚᱨᱚᱱᱛᱩ᱾ ᱟᱨ ᱥᱩᱵᱷᱚᱫᱨᱟ ᱴᱟᱠᱟ ᱛᱟᱵᱚ ᱱᱤᱭᱟᱹ ᱫᱷᱟᱣ ᱯᱟᱨᱟ 10,000 ᱦᱤᱡᱩᱜ ᱠᱟᱱᱟ᱾ ᱟᱫᱚ ᱤᱧᱟᱹᱜ ᱫᱚ ᱱᱟᱦᱟᱜ ᱟᱹᱣᱨᱤ ᱥᱮᱴᱮᱨᱚᱜᱼᱟ ᱦᱟᱯᱮ᱾ ᱟᱨ ᱪᱮᱫ ᱠᱚ ᱯᱳᱥᱴᱟᱨ ᱠᱟᱜ ᱟᱢ ᱫᱚ ᱞᱟᱹᱭ ᱧᱚᱜ ᱟᱠᱚ ᱢᱮ᱾ ᱚᱸᱰᱮ᱾ ᱦᱮᱸ᱾ ᱚᱱᱟ ᱫᱚ ᱚᱞ ᱳᱰᱤᱥᱟ ᱡᱚᱛᱚ ᱦᱚᱲ ᱞᱟᱹᱜᱤᱫ ᱫᱚᱨᱠᱟᱨᱚᱜᱼᱟ᱾ ᱟᱫᱚ ᱚᱠᱟ ᱥᱮᱫ ᱚᱠᱟ ᱦᱤᱞᱳᱜ ᱚᱱᱟ ᱵᱟᱵᱚ ᱢᱮᱱ ᱫᱟᱲᱮᱭᱟᱜᱼᱟ᱾ ᱟᱫᱚ ᱚᱠᱟ ᱥᱮᱫ ᱚᱠᱟ ᱦᱤᱞᱳᱜ ᱚᱱᱟ ᱫᱚ ᱱᱟᱦᱟᱜ ᱵᱟᱵᱚ ᱢᱮᱱ ᱫᱟᱲᱮᱭᱟᱜᱼᱟ, ᱠᱤᱱᱛᱩ ᱚᱱᱟ ᱱᱟᱦᱟᱜ ᱦᱩᱭᱩᱜᱼᱟ᱾ ᱛᱚ ᱚᱱᱟ ᱰᱚᱠᱩᱢᱮᱱᱴ ᱠᱚ ᱱᱟᱦᱟᱜ, ᱦᱮᱸ? ᱟᱨ ᱟᱭ ᱚᱯᱷᱤᱥ ᱨᱮ ᱡᱳᱜᱟᱡᱳᱜᱽ ᱯᱮ ᱛᱟᱵᱚᱱ᱾ ᱦᱳᱭ, ᱟᱨ ᱟᱭ ᱚᱯᱷᱤᱥ ᱨᱮ ᱡᱳᱜᱟᱡᱳᱜᱽ ᱢᱟ ᱛᱟᱵᱚᱱ᱾ ᱟᱨ ᱟᱹᱰᱤ ᱤᱢᱯᱚᱨᱴᱮᱱᱴ ᱠᱟᱛᱷᱟ ᱠᱟᱱ ᱜᱮᱭᱟ ᱚᱱᱟ᱾ ᱟᱫᱚ ᱱᱚᱜᱼᱚᱭ ᱱᱚᱰᱮ ᱱᱟᱦᱟᱜ ᱯᱳᱥᱴᱚᱨ ᱱᱚᱣᱟ ᱱᱟᱦᱟᱜ ᱠᱚ ᱵᱟᱹᱜᱤ ᱦᱚᱴᱚ ᱟᱠᱟᱫᱼᱟ, ᱟᱫᱚ ᱱᱚᱰᱮ ᱱᱟᱦᱟᱜ ᱞᱮ ᱞᱟᱴᱷᱟ ᱧᱚᱜ ᱟᱠᱟᱫᱼᱟ᱾ ᱟᱨ ᱫᱚᱠᱟᱱ ᱢᱟ ᱡᱚᱛᱚ ᱦᱚᱲ ᱜᱮ ᱦᱤᱡᱩᱜ ᱟᱠᱚ ᱥᱮ, ᱚᱱᱟ ᱠᱷᱟᱹᱛᱤᱨ ᱡᱚᱛᱚ ᱦᱚᱲ ᱜᱮ ᱧᱮᱞ ᱟᱠᱚ᱾ ᱛᱚ ᱱᱚᱜᱼᱚᱭ ᱱᱟᱦᱟᱜ ᱫᱚᱦᱚ ᱵᱟᱲᱟ ᱯᱮ᱾ ᱟᱨ ᱱᱚᱣᱟ ᱫᱚ ᱱᱟᱦᱟᱜ ᱛᱟᱵᱚ ᱡᱟᱦᱟᱸ ᱟᱵᱚᱣᱟᱜ ᱡᱚᱢᱤ ᱯᱚᱴᱟ ᱠᱚ ᱢᱮᱱᱟᱜᱼᱟ, ᱚᱱᱟ ᱱᱟᱦᱟᱜ ᱡᱟᱦᱟᱸᱭᱟᱜ ᱧᱩᱛᱩᱢ ᱛᱮ ᱢᱮᱱᱟᱜᱼᱟ, ᱩᱱᱤ ᱡᱩᱫᱤ ᱜᱚᱡ ᱟᱠᱟᱱᱟᱭ ᱛᱟᱵᱚ, ᱮᱱᱠᱷᱟᱱ ᱩᱱᱤ, ᱚᱱᱟ ᱫᱚ ᱵᱚᱫᱚᱞᱚᱜᱼᱟ ᱯᱚᱴᱟ ᱧᱩᱛᱩᱢ ᱫᱚ, ᱟᱡᱨᱮᱱ ᱦᱚᱯᱚᱱ ᱠᱚᱣᱟᱜ ᱨᱮ ᱦᱩᱭᱩᱜᱼᱟ, ᱨᱮᱠᱚᱨᱰ ᱨᱟᱠᱟᱵᱼᱟ ᱟᱡᱨᱮᱱ ᱦᱚᱯᱚᱱ ᱠᱚᱣᱟᱜ ᱨᱮ᱾ ᱛᱚ ᱡᱟᱦᱟᱸᱭ ᱠᱚ ᱱᱟᱦᱟᱜ ᱠᱚ ᱜᱚᱡ ᱟᱠᱟᱱᱟ, ᱩᱱᱠᱩᱣᱟᱜ ᱧᱩᱛᱩᱢ ᱨᱮ ᱢᱮᱱᱟᱜ ᱠᱷᱟᱱ ᱡᱚᱢᱤ ᱯᱚᱴᱟ ᱠᱚ ᱛᱟᱵᱚ ᱪᱮᱧᱡᱚᱜᱼᱟ ᱱᱟᱦᱟᱜ ᱚᱱᱚᱨ ᱧᱩᱛᱩᱢ᱾ ᱟᱨ ᱱᱚᱜᱼᱚᱭ ᱱᱚᱰᱮ ᱱᱟᱦᱟᱜ ᱰᱚᱠᱩᱢᱮᱱᱴ ᱠᱚ, ᱯᱚᱴᱟ ᱨᱮᱭᱟᱜ ᱡᱮᱨᱚᱠᱥ ᱠᱚ ᱟᱨ ᱟᱡᱟᱜ ᱟᱫᱷᱟᱨ ᱠᱟᱨᱰ ᱠᱚ, ᱧᱩᱛᱩᱢ ᱨᱮᱭᱟᱜ ᱡᱮᱨᱚᱠᱥ ᱠᱚ ᱟᱨ ᱩᱛᱛᱚᱨᱟᱫᱷᱤᱠᱟᱨᱤ ᱠᱚ ᱯᱨᱚᱢᱟᱬ ᱯᱚᱛᱨᱚ, ᱟᱫᱷᱟᱨ ᱠᱟᱨᱰ ᱜᱮ ᱱᱟᱦᱟᱜ ᱛᱟᱵᱚ ᱯᱨᱚᱢᱟᱬ ᱯᱚᱛᱨᱚ ᱢᱟ, ᱟᱨ ᱡᱩᱫᱤ ᱰᱮᱛᱷ ᱥᱟᱨᱴᱤᱯᱷᱤᱠᱮᱴ ᱛᱟᱦᱮᱱᱟ, ᱚᱱᱟ ᱨᱮᱭᱟᱜ ᱡᱮᱨᱚᱠᱥ᱾ ᱱᱚᱜᱼᱚ ᱱᱚᱝᱠᱟ ᱱᱟᱦᱟᱜ ᱛᱟᱵᱚ᱾ ᱛᱚ ᱚᱠᱟ ᱦᱤᱞᱳᱜ ᱱᱟᱦᱟᱜ ᱚᱠᱟ ᱞᱮᱠᱟ ᱱᱟᱦᱟᱜ, ᱱᱚᱜᱼᱚᱭ ᱱᱚᱣᱟ 18/2 ᱠᱷᱚᱱᱟᱜ ᱜᱷᱳᱥᱚᱱᱟ ᱟᱠᱟᱫᱼᱟ ᱠᱚ᱾ ᱛᱚ ᱟᱞᱮ ᱥᱮᱫ ᱫᱚ ᱱᱟᱦᱟᱜ ᱚᱠᱟ ᱦᱤᱞᱳᱜ ᱪᱚ ᱠᱮᱢᱯ ᱢᱮᱱᱟᱜᱼᱟ, ᱞᱟᱹᱭᱟᱠᱚ ᱱᱟᱦᱟᱜ᱾ ᱟᱨ ᱜᱚᱴᱟ ᱟᱹᱛᱩ ᱜᱮ ᱱᱟᱦᱟᱜ ᱦᱩᱭᱩᱜᱼᱟ ᱱᱚᱣᱟ ᱫᱚ, ᱚᱲᱟᱜ ᱚᱲᱟᱜ ᱜᱮ ᱱᱟᱦᱟᱜ ᱦᱩᱭᱩᱜᱼᱟ᱾ ᱟᱫᱚ ᱢᱤᱫᱴᱟᱝ ᱟᱹᱛᱩ ᱨᱮ ᱢᱤᱫᱴᱷᱮᱱ ᱱᱟᱦᱟᱜ ᱢᱤᱴᱤᱝ ᱞᱮᱠᱟ ᱵᱚᱥᱟᱜᱼᱟ, ᱚᱸᱰᱮ ᱜᱮ ᱱᱟᱦᱟᱜ ᱰᱚᱠᱩᱢᱮᱱᱴ ᱠᱚᱫᱚ ᱡᱚᱢᱟ ᱦᱩᱭᱩᱜᱼᱟ, ᱚᱱᱠᱟ ᱫᱷᱟᱨᱟ ᱠᱚ ᱢᱮᱱᱮᱫ ᱛᱟᱦᱮᱱᱚᱜ᱾ ᱵᱷᱩᱞ ᱜᱮ ᱯᱟᱥᱮᱧ ᱞᱟᱹᱭᱟᱫ ᱠᱚᱣᱟ᱾ ᱪᱮᱫ? ᱚᱱᱟ ᱱᱳᱴᱤᱥ ᱨᱮᱭᱟᱜ᱾ ᱪᱮᱫ ᱞᱮᱠᱟᱢ ᱞᱟᱹᱭᱮᱫ ᱠᱚᱣᱟ? ᱤᱧ ᱱᱚᱝᱠᱟᱧ ᱞᱟᱹᱭᱮᱫ ᱠᱚᱣᱟ, ᱡᱟᱦᱟᱸᱭᱟᱜ ᱧᱩᱛᱩᱢ ᱨᱮ ᱡᱚᱢᱤ ᱯᱚᱴᱟ ᱠᱚ ᱢᱮᱱᱟᱜᱼᱟ, ᱡᱩᱫᱤ ᱩᱱᱤ ᱦᱚᱲᱮ ᱜᱚᱡ ᱟᱠᱟᱱᱟ, ᱮᱱᱠᱷᱟᱱ ᱚᱱᱟ ᱫᱚ ᱯᱚᱴᱟ ᱨᱮ ᱚᱱᱚᱨ ᱪᱮᱧᱡᱚᱜᱼᱟᱭ᱾ ᱦᱳᱭ, ᱢᱟᱱᱮ ᱡᱟᱦᱟᱱᱟᱜ ᱚᱱᱟ ᱯᱚᱨᱮ ᱢᱮᱱᱟᱜ ᱠᱚᱣᱟ, ᱢᱟᱨᱟᱝᱤᱡ ᱛᱟᱭ, ᱦᱩᱰᱤᱧᱤᱡ ᱛᱟᱭ ᱱᱟᱜ, ᱢᱩᱠᱷᱤᱭᱟᱹ ᱯᱚᱨᱤᱵᱟᱨ ᱨᱤᱱᱤᱡ, ᱦᱳᱭ, ᱩᱱᱤᱭᱟᱜ ᱧᱩᱛᱩᱢ ᱨᱮ ᱛᱟᱵᱚᱱ ᱨᱟᱠᱟᱵᱼᱟ᱾ ᱦᱳᱭ, ᱴᱷᱤᱠ ᱜᱤᱧ ᱞᱟᱹᱭ ᱠᱟᱜ᱾ ᱦᱳᱭ᱾ ᱛᱚ ᱴᱷᱤᱠ ᱜᱮᱭᱟ, ᱟᱨ let's go. ᱛᱟᱨᱯᱚᱨᱮ ᱚᱸᱰᱮ ᱟᱨᱦᱚᱸ ᱚᱠᱚᱭ ᱠᱚᱣᱟᱜ ᱢᱮᱱᱟᱜ ᱠᱷᱟᱱ, ᱵᱟᱨ ᱯᱮ ᱦᱚᱲ ᱢᱮᱱᱟᱜ ᱠᱚ ᱠᱷᱟᱱ, ᱩᱱᱠᱩᱣᱟᱜ ᱦᱚᱸ ᱚᱸᱰᱮ ᱟᱹᱜᱩ ᱨᱮ ᱛᱟᱦᱮᱱᱟ ᱛᱟᱵᱚᱱ᱾ ᱟᱨ ᱡᱟᱦᱟᱸ ᱛᱤᱥ ᱠᱟᱥᱴ ᱨᱮᱥᱤᱰᱮᱱᱴ ᱠᱚᱨᱮ ᱪᱮᱫ ᱠᱚ ᱵᱟᱝ ᱢᱮᱱᱟ, ᱯᱟᱴ ᱥᱮ ᱠᱟᱥᱴ ᱨᱮᱥᱤᱰᱮᱱᱥ ᱚᱰᱚᱠ ᱡᱚᱦᱚᱜ ᱠᱟᱜᱚᱡᱽ ᱯᱚᱛᱚᱨ ᱠᱷᱚᱡᱚᱜ ᱚᱥᱩᱵᱤᱫᱷᱟ ᱵᱟᱭ ᱦᱩᱭᱩᱜᱼᱟ᱾ ᱚᱱᱟ ᱠᱷᱟᱹᱛᱤᱨ ᱱᱚᱣᱟ ᱫᱚ ᱱᱟᱜ ᱱᱤᱭᱚᱢᱮᱫᱼᱟᱭ ᱛᱟᱵᱚᱱ, ᱟᱹᱰᱤ ᱥᱩᱵᱤᱫᱷᱟ᱾ ᱟᱨ ᱠᱤᱪᱷᱩ ᱫᱤᱱ ᱯᱚᱨᱮ ᱠᱷᱟᱱ ᱢᱤᱫ ᱦᱟᱴ ᱠᱷᱟᱱ ᱜᱮ ᱛᱟᱵᱚᱱ ᱥᱟᱨᱴᱤᱯᱷᱤᱠᱮᱴ ᱵᱚᱱ ᱧᱟᱢᱟ ᱚᱱᱞᱟᱭᱤᱱ ᱛᱮ ᱰᱟᱭᱨᱮᱠᱴ᱾ ᱦᱮᱸ᱾ ᱯᱷᱳᱱ ᱛᱮ ᱛᱟᱵᱚᱱ᱾ ᱯᱷᱳᱱ ᱛᱮ᱾ ᱚᱱᱟ ᱦᱚᱸ ᱡᱟᱹᱥᱛᱤ ᱫᱤᱱ ᱵᱟᱭ ᱞᱟᱜᱟᱜᱼᱟ ᱱᱟᱜ᱾ ᱪᱮᱫ ᱥᱟᱨᱴᱤᱯᱷᱤᱠᱮᱴ ᱚᱱᱟ? ᱠᱟᱥᱴ ᱨᱮᱥᱤᱰᱮᱱᱥ ᱤᱱᱠᱚᱢ, ᱢᱟᱱᱮ ᱱᱤᱡᱮ ᱱᱚᱝᱠᱟ ᱚᱲᱟᱜ ᱨᱮᱢ ᱫᱩᱲᱩᱵ ᱟᱠᱟᱱᱟ, ᱪᱮᱫ ᱪᱮᱫ ᱮᱢ ᱫᱚᱨᱠᱟᱨᱮᱜᱼᱟ, ᱦᱮᱸ, ᱤᱱᱟᱹ ᱮᱢ ᱯᱷᱤᱞᱟᱯ ᱠᱮᱜᱼᱟ, ᱪᱮᱫ ᱠᱚ ᱰᱚᱠᱩᱢᱮᱱᱴ ᱠᱷᱚᱡ ᱠᱮᱜᱼᱟ, ᱚᱸᱰᱮᱢ ᱯᱷᱳᱴᱳ ᱠᱮᱜᱼᱟ, ᱦᱮᱸ᱾ ᱵᱷᱮᱡᱟ ᱠᱟᱜ ᱟᱢ, ᱟᱨᱦᱚᱸ ᱥᱚᱯᱛᱟᱦᱚ ᱯᱚᱨᱮ ᱠᱷᱟᱱ ᱠᱚ ᱵᱷᱮᱡᱟ ᱨᱩᱣᱟᱹᱲ ᱟᱢᱟ᱾ ᱟᱪᱪᱷᱟ, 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 ᱟᱪᱪᱷᱟ᱾ ᱢᱟᱱᱮ ᱛᱤᱱᱟᱹᱜ ᱰᱤᱡᱤᱴᱟᱞ᱾ ᱡᱚᱛᱚ ᱟᱹᱰᱤ ᱜᱟᱱ ᱜᱮ ᱚᱫᱷᱤᱠᱟᱝᱥᱚ ᱟᱞᱮ ᱨᱮᱱ ᱢᱮᱨᱚᱢ ᱫᱚ ᱯᱮᱨᱮᱡ ᱦᱚᱲᱢᱚ ᱢᱮᱱᱟᱜ ᱠᱚᱣᱟ᱾ ᱦᱮᱸ ᱪᱮ ᱜᱚ? ᱟᱨ ᱱᱚᱰᱮ ᱨᱮᱱ ᱫᱚ ᱛᱟᱵᱚ ᱦᱩᱰᱤᱧ ᱦᱩᱰᱤᱧ ᱜᱮᱭᱟ ᱠᱚ᱾ ᱮ ᱵᱟ! ᱡᱤᱵᱩᱱᱮ! ᱵᱮᱥ ᱧᱮᱞᱚᱜ ᱠᱟᱱᱟ ᱱᱤᱛᱚᱜ ᱛᱟᱠᱚ᱾ ᱵᱮᱥ ᱧᱮᱞᱚᱜ ᱠᱟᱱᱟ ᱱᱤᱛᱚᱜ, ᱦᱮᱸ ᱪᱮ? ᱚᱱᱠᱟ ᱜᱮ ᱨᱟᱹᱥᱤ ᱟᱹᱛᱩ ᱫᱚ ᱢᱤᱫ ᱤᱭᱟᱹ ᱛᱮᱜᱮ ᱞᱟᱜᱟᱣ ᱠᱟᱜᱼᱟ ᱯᱩᱨᱟᱹ᱾ ᱱᱚᱣᱟ ᱛᱟᱵᱚ ᱟᱵᱚ ᱚᱲᱟᱜ, ᱦᱟᱱᱛᱮ ᱪᱟᱞᱟᱣᱮᱱᱟ ᱢᱟᱢᱚ ᱚᱲᱟᱜ᱾ ᱥᱩᱨ ᱢᱟᱢᱚ ᱚᱲᱟᱜ᱾ ᱯᱟᱹᱪᱨᱤ ᱥᱤᱢᱟᱹ᱾ ᱯᱟᱹᱪᱨᱤ ᱜᱮ ᱛᱟᱞᱮ ᱥᱤᱢᱟᱹ ᱫᱚ᱾ ᱟᱨ ᱠᱟᱹᱞᱩ ᱚᱠᱟ ᱛᱮᱠᱤᱱ ᱦᱤᱡᱩᱜ ᱠᱟᱱᱟ? ᱛᱟᱵᱚ ᱢᱮᱱᱟᱜ ᱠᱚᱣᱟ ᱱᱚᱰᱮ ᱫᱚ, ᱟᱫᱚ ᱦᱩᱰᱤᱧ ᱦᱩᱰᱤᱧ ᱜᱮᱭᱟ ᱠᱚ᱾ ᱨᱩᱞᱤ ᱨᱩᱞᱤ᱾ ᱥᱮᱛᱟ ᱠᱚ ᱦᱚᱲ ᱠᱚ ᱡᱚᱛᱚ ᱵᱚ ᱪᱟᱞᱟᱜᱼᱟ᱾ ᱛᱤᱨᱤᱞ ᱵᱤᱞᱤ᱾ ᱱᱚᱰᱮ ᱨᱮᱱ ᱫᱚ ᱵᱟᱝ, ᱦᱩᱰᱤᱧ ᱦᱩᱰᱤᱧ ᱜᱮᱭᱟ ᱠᱚ᱾ ᱟᱨ ᱚᱱᱟ ᱫᱟᱨᱮ ᱨᱮᱱ ᱢᱟ ᱛᱤᱡᱩᱭᱮᱫ ᱠᱚᱣᱟ ᱠᱚ᱾ ᱟᱨ ᱱᱚᱣᱟ ᱢᱟ ᱟᱵᱚᱣᱟᱜ ᱯᱟᱲ ᱮᱨᱤᱭᱟ ᱠᱟᱱᱟ᱾ ᱱᱚᱣᱟ ᱠᱚᱫᱚ ᱛᱟᱵᱚ ᱡᱚᱛᱚ ᱴᱮᱱᱴ ᱢᱟᱫ, ᱴᱮᱱᱴᱮ ᱢᱟᱫ᱾ ᱟᱨ ᱩᱞ ᱟᱹᱰᱤ ᱥᱩᱨ ᱥᱩᱨ ᱨᱮ ᱡᱚ ᱟᱠᱟᱱᱟ ᱠᱚ᱾ ᱟᱨ ᱵᱮᱨᱮᱞ ᱨᱮᱫᱚ ᱥᱚᱠᱛᱚ ᱡᱚᱡᱚ ᱜᱮᱭᱟ ᱠᱚ ᱟᱨ ᱵᱤᱞᱤᱭᱟᱛᱮᱱ ᱫᱚ ᱥᱚᱠᱛᱚ ᱦᱮᱲᱮᱢ᱾ ᱱᱚᱰᱮ ᱨᱮᱱ ᱪᱮᱠ ᱵᱤᱰᱟᱹᱣ ᱠᱚ ᱢᱮᱥᱮ, ᱯᱟᱪᱮᱫ ᱛᱤᱡᱩ ᱪᱟᱵᱟᱭᱮᱱᱟ ᱠᱚ ᱥᱤᱛᱩᱝ ᱛᱮ᱾ ᱱᱚᱰᱮ ᱨᱮᱱ ᱥᱚᱠᱛᱚ ᱠᱚ ᱦᱮᱲᱮᱢᱟ ᱫᱚ, ᱟᱫᱚ ᱫᱟᱜ ᱧᱟᱢ ᱠᱮᱫ ᱛᱮ ᱰᱤᱥᱴᱟᱵ ᱠᱮᱫᱼᱟ, ᱰᱤᱥᱴᱟᱵ ᱠᱟᱫ ᱠᱚᱣᱟᱭ᱾ ᱠᱷᱟᱵᱚᱲ ᱱᱟᱜ ᱮ ᱵᱮᱱᱟᱣᱮᱫᱼᱟ ᱛᱟᱵᱚ᱾ ᱵᱟᱜᱟᱱ ᱛᱮᱦᱮᱧ ᱵᱟᱹᱧ ᱵᱚᱞᱚ ᱟᱠᱟᱱᱟ᱾ ᱵᱮᱨᱮᱞ ᱠᱚᱜ ᱪᱮ ᱠᱚ ᱵᱮᱨᱮᱞ ᱠᱚᱜ᱾ ᱠᱷᱟᱹᱞᱤ ᱛᱤᱡᱩ ᱧᱮᱞ ᱠᱚᱢ, ᱛᱤᱡᱩ ᱢᱮᱱᱟᱜ ᱠᱚᱣᱟ ᱥᱮ ᱵᱟᱝ? ᱦᱮᱸ? ᱵᱟᱹᱪᱩᱜ ᱠᱚᱣᱟ? ᱴᱮᱥᱴᱤ ᱜᱮᱭᱟ ᱠᱚ᱾ ᱱᱚᱰᱮ ᱨᱮᱱ ᱥᱚᱠᱛᱚ ᱠᱚ ᱦᱮᱲᱮᱢᱟ᱾ ᱪᱤᱱᱤ ᱞᱮᱠᱟ, ᱞᱟᱹᱭᱟᱜ ᱵᱟᱝ? ᱟᱢ ᱡᱟᱢ ᱦᱟᱣᱟᱭ ᱠᱮᱭᱟ᱾ ᱦᱮᱸ? ᱮ ᱵᱟ, ᱟᱞᱚ ᱵᱟ᱾ ᱯᱩᱨᱟᱹ ᱥᱩᱨ ᱥᱩᱨ ᱨᱮ ᱟᱢᱵᱚ, ᱤᱭᱟᱹ, ᱩᱞ ᱢᱮᱱᱟᱜᱼᱟ ᱥᱮ ᱛᱚ ᱵᱟᱹᱵᱩ ᱜᱚᱫᱮᱜᱼᱟᱭ᱾ ᱮᱜᱮᱨᱟ ᱠᱚ ᱵᱟ᱾ ᱦᱤᱡᱩᱜ ᱢᱮ, ᱦᱤᱡᱩᱜ ᱢᱮ᱾ ᱧᱩᱨᱟᱜ ᱠᱟᱱᱟ᱾ ᱦᱳᱭ, ᱦᱤᱡᱩᱜ ᱢᱮ ᱱᱚᱛᱮ᱾ ᱤᱱᱟᱹᱜ ᱜᱮ, ᱤᱱᱟᱹᱜ ᱜᱮ᱾ ᱵᱟᱠᱚ ᱵᱤᱞᱤ ᱟᱠᱟᱱᱟ᱾ ᱥᱚᱠᱛᱚ ᱥᱩᱨ ᱨᱮ ᱱᱚᱜᱼᱚᱭ᱾ ᱦᱮᱸ? ᱪᱮᱫ ᱤᱧ ᱨᱟᱠᱟᱵ ᱟᱢᱟ? ᱵᱟᱝ ᱦᱚ᱾ ᱛᱤᱨᱤᱞ ᱵᱤᱞᱤ᱾ ᱣᱟᱣ, ᱣᱟᱣ᱾ ᱪᱚᱞᱚ, ᱢᱚᱴᱮ᱾ ᱚᱱᱟ ᱛᱮᱜᱮ ᱵᱟᱠᱚ ᱢᱚᱴᱟᱜ᱾ ᱮᱭ, ᱵᱮᱥ ᱞᱮᱠᱟ᱾ ᱵᱟᱢ ᱦᱩᱭᱩᱜᱼᱟ? ᱵᱟᱢ ᱫᱮᱡ ᱫᱟᱲᱮᱭᱟᱜᱼᱟ? ᱰᱟᱢᱮᱥ᱾ ᱠᱷᱟᱵᱚᱲ ᱛᱮᱢᱟ ᱵᱮᱨᱮᱞ ᱠᱚ ᱠᱚ ᱧᱩᱨᱩᱜ ᱠᱟᱱᱟ ᱠᱚ᱾ ᱜᱤᱫᱽᱨᱟᱹ ᱞᱮᱠᱟ ᱫᱮᱡᱚᱜ? ᱦᱮᱸ? ᱜᱤᱫᱽᱨᱟᱹ ᱞᱮᱠᱟ᱾ ᱤᱭᱟᱹ ᱮᱢᱟᱱᱚᱜᱼᱟ᱾ ᱦᱟᱱᱮ? ᱦᱟᱱᱮ? ᱥᱟᱹᱨᱤ ᱜᱮ ᱛᱟᱵᱚᱱ᱾ 80 ᱠᱤᱞᱳ ᱢᱮᱱᱟᱢᱟ ᱯᱟᱨᱟ, 80 ᱠᱤᱞᱳ ᱢᱮᱱᱟᱢᱟ᱾ ᱟᱨ ᱱᱚᱣᱟ ᱰᱟᱹᱨ ᱛᱮ ᱫᱮᱡ ᱥᱟᱱᱟᱭᱮ ᱠᱟᱱᱟ᱾ ᱟᱞᱚ ᱱᱚᱛᱮᱧ ᱧᱩᱨᱩᱭᱟ᱾ ᱢᱟ ᱧᱩᱨ ᱢᱮ ᱛᱟᱦᱚᱞᱮ᱾ ᱮᱜᱮᱨᱟᱠᱚ᱾ ᱦᱮᱸ? ᱦᱮᱸ? ᱤᱫᱩ? ᱫᱷᱟᱹᱞᱩᱭ, ᱫᱷᱟᱹᱞᱩᱭ᱾ ᱱᱚᱰᱮ ᱨᱮᱱ ᱜᱮ ᱴᱮᱥᱴᱤ ᱠᱚ ᱵᱩᱡᱷᱟᱹᱜ ᱠᱟᱱᱟ ᱮᱠᱪᱩᱭᱮᱞᱤ ᱨᱮᱫᱚ᱾ ᱠᱟᱹᱡ ᱪᱩᱞᱩᱝ ᱜᱮᱞᱮ ᱛᱤᱭᱳᱜ ᱟᱠᱟᱫ ᱠᱚᱣᱟ ᱵᱮᱪᱟᱨᱟ᱾ ᱫᱤ ᱵᱟ! ᱦᱮᱸ, ᱯᱷᱟᱭᱨᱤᱝ ᱢᱤᱥ᱾ ᱧᱩᱨ ᱵᱟᱠᱚ ᱧᱩᱨᱩᱜ ᱠᱟᱱᱟ, ᱡᱟᱢᱟᱭᱮᱱᱟ ᱠᱚ ᱥᱮ ᱪᱮᱫ? ᱡᱟᱢᱟᱭᱮᱱᱟ ᱠᱚ, ᱡᱟᱢᱟᱭ᱾ ᱟᱨ ᱱᱤᱛᱚᱝ ᱫᱚ ᱛᱟᱵᱚ ᱥᱟᱯᱲᱟᱣ ᱛᱮ ᱱᱟᱜ ᱵᱤᱥᱩᱭ ᱦᱟᱴ ᱞᱮ ᱚᱰᱚᱠ ᱟᱠᱟᱱᱟ᱾ ᱟᱨ ᱱᱚᱛᱮ ᱨᱮ ᱛᱟᱵᱚ ᱟᱭᱳ ᱢᱮᱱᱟᱭᱟ ᱱᱟᱜ, ᱨᱮᱰᱤ ᱟᱠᱟᱱᱟ ᱟᱡ ᱦᱚᱸ᱾ ᱟᱨ ᱱᱚᱣᱟ ᱜᱟᱹᱰᱤ ᱛᱮ ᱱᱟᱜ ᱞᱮ ᱪᱟᱞᱟᱜ ᱞᱟᱹᱜᱤᱫ᱾ ᱟᱨ ᱪᱮᱫ ᱠᱚ ᱱᱟᱜ ᱞᱮ ᱠᱤᱨᱤᱧᱟ, ᱚᱱᱟ ᱫᱚ ᱱᱟᱜ ᱞᱮ ᱫᱮᱠᱷᱟᱣ ᱟᱯᱮᱭᱟ᱾ ᱟᱨ ᱱᱚᱛᱮ ᱨᱮ ᱢᱚᱴᱤ ᱛᱟᱞᱮ ᱡᱚᱱᱚᱜ ᱞᱟᱹᱜᱤᱫ ᱱᱚᱰᱤᱭᱟᱹ ᱤᱭᱟᱹᱭ ᱩᱨᱮᱜᱼᱟᱭ, ᱡᱚᱱᱚᱜ ᱱᱟᱜ ᱞᱮ ᱵᱮᱱᱟᱣᱟ᱾ ᱟᱨ ᱪᱚᱞᱚ ᱛᱚᱵᱮ ᱥᱮᱱ ᱞᱮᱱ ᱜᱮᱵᱚ᱾ ᱟᱨ ᱱᱚᱰᱮ ᱛᱤᱱᱟᱹᱜ ᱪᱮᱦᱨᱟ ᱵᱩᱡᱷᱟᱹᱜ ᱠᱟᱱᱟ ᱵᱟᱹᱲ ᱫᱟᱨᱮ ᱩᱢᱩᱞ ᱵᱩᱴᱟᱹ ᱨᱮ᱾ ᱟᱹᱰᱤ ᱪᱮᱦᱨᱟ ᱦᱮᱢᱟᱞ ᱜᱮ ᱛᱟᱵᱚ ᱵᱩᱡᱷᱟᱹᱜ ᱠᱟᱱᱟ, ᱚᱱᱟᱛᱮ ᱱᱚᱣᱟ ᱫᱟᱨᱮ ᱠᱚ ᱵᱟᱞᱮ ᱢᱟᱜᱮᱜᱼᱟ᱾ ᱟᱫᱚ ᱢᱮᱱᱟᱠᱚ ᱵᱚᱲ ᱫᱟᱨᱮ ᱚᱲᱟᱜ ᱥᱩᱨ ᱨᱮ ᱵᱮᱥ ᱵᱟᱝᱟ, ᱟᱫᱚ ᱪᱮᱫ ᱠᱷᱟᱹᱛᱤᱨ ᱵᱮᱥ ᱵᱟᱝᱟ ᱚᱱᱟ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱟᱠᱷᱤ᱾ ᱟᱨ ᱱᱚᱜᱼᱚᱭ ᱟᱞᱮ ᱥᱮᱱ ᱫᱚ ᱡᱟᱹᱯᱩᱫᱮᱜᱼᱟᱭ, ᱯᱷᱤᱴᱤᱨ ᱯᱷᱤᱴᱤᱨ ᱫᱟᱜ ᱠᱚ ᱧᱩᱨ ᱵᱟᱲᱟᱭᱮᱜᱼᱟᱭ᱾ ᱟᱨ ᱱᱚᱛᱮ ᱨᱮ ᱤᱧ ᱫᱚ ᱪᱟᱧ ᱪᱚᱸᱫᱟ ᱟᱠᱟᱫ ᱵᱟᱹᱵᱩ ᱟᱡ ᱵᱟᱵᱟ ᱞᱟᱹᱜᱤᱫ, ᱦᱟᱱᱛᱮ ᱨᱮ ᱩᱱᱤ ᱫᱚ ᱵᱚᱸᱜᱟ ᱵᱩᱨᱩ ᱧᱚᱜᱮᱜᱼᱟᱭ, ᱵᱚᱸᱜᱟ ᱵᱩᱨᱩ ᱧᱚᱜᱮᱜᱼᱟ ᱠᱤᱱ ᱵᱟᱵᱟ ᱥᱟᱞᱟᱜ᱾ ᱟᱨ ᱤᱧ ᱫᱚ ᱟᱹᱠᱤᱱ ᱞᱟᱹᱜᱤᱫ ᱜᱮ ᱪᱟᱧ ᱪᱚᱸᱫᱟ ᱧᱚᱜ ᱟᱠᱟᱫ ᱠᱤᱱᱟ᱾ ᱟᱨ ᱱᱚᱛᱮ ᱫᱚ ᱯᱩᱨᱟᱹ ᱧᱩᱨᱮᱜᱼᱟᱭ ᱫᱟᱜ᱾ ᱯᱟᱨᱣᱟ ᱧᱮᱞ ᱠᱚᱯᱮ ᱪᱮᱫ ᱞᱮᱠᱟ ᱠᱚ ᱫᱩᱲᱩᱵ ᱟᱠᱟᱱᱟ, ᱫᱟᱜ ᱛᱟᱺᱜᱤ ᱨᱮ ᱢᱮᱱᱟᱜ ᱠᱚᱣᱟ᱾ ᱱᱟᱣᱟ ᱪᱩᱞᱦᱟᱹ, ᱟᱨ ᱱᱟᱣᱟ ᱪᱩᱞᱦᱟᱹ ᱨᱮ ᱱᱟᱦᱟᱜ ᱳᱯᱮᱱᱤᱝ ᱦᱩᱭᱩᱜ ᱠᱟᱱᱟ᱾ ᱪᱟ ᱜᱮ ᱢᱟᱲᱟᱝ ᱱᱟᱦᱟᱜ ᱵᱚ ᱪᱚᱸᱫᱟᱭᱮᱜᱼᱟ᱾ ᱱᱚᱰᱮ ᱱᱟᱦᱟᱜ ᱟᱫᱟ ᱟᱨ ᱜᱳᱞᱢᱚᱨᱪᱚ, ᱟᱨ ᱚᱱᱟ ᱨᱮᱭᱟᱜ ᱪᱟ ᱵᱮᱱᱟᱣ ᱦᱩᱭᱩᱜ ᱠᱟᱱᱟ᱾ ᱟᱨ ᱟᱹᱰᱤ ᱪᱮᱦᱨᱟ ᱛᱟᱵᱚ ᱡᱩᱞᱩᱜ ᱠᱟᱱᱟ ᱱᱚᱜᱼᱚᱭ᱾ 100 ᱴᱟᱠᱟ ᱛᱮ ᱠᱤᱨᱤᱧ ᱦᱩᱭ ᱟᱠᱟᱱᱟ ᱪᱩᱞᱦᱟᱹ᱾ ᱟᱫᱚ ᱱᱚᱜᱼᱚᱭ ᱪᱟ ᱢᱟᱲᱟᱝ ᱱᱟᱦᱟᱜ ᱵᱚ ᱵᱚᱦᱚᱱᱤ ᱜᱚᱫ ᱟᱠᱟᱜᱼᱟ᱾ ᱟᱹᱰᱤ ᱪᱮᱦᱨᱟ ᱠᱚ ᱫᱩᱲᱩᱵ ᱟᱠᱟᱱᱟ, ᱧᱮᱞ ᱠᱚᱯᱮ ᱛᱤᱱᱟᱹᱜ ᱪᱮᱦᱨᱟ ᱠᱚ ᱧᱮᱞᱚᱜ ᱠᱟᱱᱟ᱾ ᱠᱩᱠᱩᱨ, ᱠᱩᱠᱩᱨ, ᱰᱩᱵᱩᱨ, ᱠᱩᱠᱩᱨ, ᱰᱩᱵᱩᱨ ᱠᱚ ᱨᱟᱜᱮᱜᱼᱟ᱾ ᱟᱨ ᱱᱚᱝᱠᱟ ᱛᱟᱵᱚ ᱯᱷᱤᱴᱤᱨ ᱯᱷᱤᱴᱤᱨ ᱫᱟᱜ ᱮ ᱧᱩᱨᱮᱜᱼᱟ᱾ ᱟᱨ ᱱᱚᱛᱮ ᱨᱮ ᱛᱟᱵᱚ ᱵᱚᱸᱜᱟ ᱵᱩᱨᱩ ᱧᱚᱜᱮᱜᱼᱟ ᱵᱟᱹᱵᱩ ᱟᱡ ᱵᱟᱵᱟ ᱫᱚ᱾ ᱟᱨ ᱱᱚᱛᱮ ᱨᱮ ᱛᱟᱵᱚ ᱤᱧ ᱫᱚ ᱫᱩᱲᱩᱵ ᱟᱠᱟᱱᱟᱹᱧ, ᱦᱟᱯᱮ ᱛᱟᱺᱜᱤ ᱨᱮ ᱢᱤᱱᱟᱹᱧᱟ ᱛᱤᱨᱮ ᱵᱟᱹᱵᱩ ᱟᱡ ᱵᱟᱵᱟ ᱵᱚᱸᱜᱟ ᱦᱩᱭᱩᱜᱼᱟ ᱟᱨ ᱵᱷᱳᱜᱽ ᱠᱚ ᱱᱟᱦᱟᱜ ᱡᱚᱢ ᱦᱩᱭᱩᱜᱼᱟ᱾ ᱟᱨ ᱨᱮᱸᱜᱮᱡ ᱠᱤᱫᱤᱧᱟ ᱛᱟᱵᱚ, ᱤᱧ ᱫᱚ ᱵᱟᱹᱧ ᱵᱚᱸᱜᱟ ᱠᱟᱱᱟ᱾ ᱟᱨ ᱱᱚᱜᱼᱚᱭ ᱛᱚᱨᱟ ᱫᱟᱠᱟᱧ ᱡᱚᱢ ᱞᱟᱹᱜᱤᱫ᱾ ᱱᱚᱰᱮ ᱟᱹᱰᱤ ᱜᱟᱱ ᱟᱭᱴᱮᱢ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱰᱮ ᱯᱟᱨᱣᱟ ᱧᱮᱞ ᱠᱚᱯᱮ, ᱯᱟᱨᱣᱟ, ᱥᱤᱢ, ᱢᱟᱱᱮ ᱯᱩᱨᱟᱹ ᱢᱤᱫ ᱫᱷᱟᱣ ᱛᱮᱠᱚ ᱡᱚᱡᱚᱢ ᱠᱟᱱᱟ᱾ ᱦᱩᱲᱩ ᱞᱮ ᱮᱨ ᱧᱚᱜ ᱟᱠᱟᱫ ᱠᱚᱣᱟ᱾ ᱟᱨ ᱥᱮᱛᱟᱜ ᱵᱮᱲᱟ ᱟᱹᱭᱩᱵ ᱵᱮᱲᱟ ᱛᱮ ᱡᱚᱢ ᱜᱮᱭᱟ ᱠᱚ, ᱟᱨ ᱵᱟᱝᱠᱷᱟᱱ ᱫᱚ ᱢᱤᱫ ᱨᱟᱦᱟ ᱠᱚ ᱦᱟᱱᱛᱮ ᱠᱚ ᱩᱰᱟᱹᱜᱼᱟ, ᱱᱟᱛᱮ ᱠᱚ ᱩᱰᱟᱹᱜᱼᱟ᱾ ᱯᱷᱮᱱ ᱦᱚᱸ ᱛᱟᱵᱚ ᱵᱟᱭ ᱫᱟᱲᱮᱭᱟᱜᱼᱟ, ᱚᱱᱠᱟ ᱠᱚ ᱯᱟᱝᱠᱷᱟ ᱦᱟᱞᱮᱭᱟ, ᱯᱟᱝᱠᱷᱟ ᱦᱟᱞᱮᱭᱟ᱾ ᱟᱨ ᱧᱮᱞ ᱠᱚᱯᱮ, ᱵᱚᱛᱚᱨᱚᱜ ᱠᱟᱱᱟ ᱠᱚ, ᱱᱟᱥᱮᱱᱟᱜ ᱤᱭᱟᱹ ᱦᱚᱸ ᱵᱟᱠᱚ ᱥᱟᱦᱟᱣᱟ, ᱜᱷᱟᱱᱮ ᱠᱚ ᱩᱰᱟᱹᱜ ᱟᱠᱚ᱾ ᱟᱨ ᱱᱚᱜᱼᱚ ᱱᱚᱝᱠᱟ ᱯᱩᱨᱟᱹ ᱥᱟᱸᱜᱮ ᱟᱠᱟᱱᱟ ᱠᱚ ᱱᱤᱭᱟᱹ ᱫᱷᱟᱣ ᱫᱚ ᱛᱟᱵᱚ ᱱᱚᱜᱼᱚ ᱱᱚᱝᱠᱟ᱾ ᱡᱚᱢ ᱵᱟᱲᱟᱭᱮᱫᱼᱟ ᱠᱚ᱾ ᱥᱤᱢ ᱠᱚ ᱫᱟᱜᱟ ᱵᱟᱹᱡᱽ ᱠᱟᱱᱟ, ᱥᱤᱢ ᱠᱚ ᱵᱚᱛᱚᱨ ᱦᱚᱪᱚᱭᱮᱫ ᱠᱚᱣᱟ ᱥᱮ, ᱚᱱᱟᱛᱮ᱾ ᱦᱩᱲᱩ ᱠᱚᱠᱚ ᱡᱚᱢ ᱪᱟᱵᱟ ᱩᱛᱟᱹᱨᱟ᱾ ᱵᱚᱸᱜᱟ ᱵᱩᱨᱩ ᱠᱚᱫᱚ ᱪᱟᱵᱟᱭᱮᱱᱟ, ᱱᱤᱛᱚᱝ ᱫᱚ ᱱᱟᱦᱟᱜ ᱤᱥᱤᱱ ᱵᱟᱥᱟᱝ ᱪᱟᱹᱞᱩ ᱧᱚᱜ ᱟᱠᱟᱱᱟ᱾ ᱯᱟᱪᱮ ᱜᱚ? ᱜᱚᱴᱟ ᱵᱤᱞᱟᱹᱛᱤ ᱟᱨ ᱢᱚᱥᱞᱟ ᱯᱷᱨᱟᱭ᱾ ᱟᱨ ᱢᱚᱥᱞᱟ ᱯᱷᱨᱟᱭ᱾ ᱚᱱᱛᱮ ᱨᱮ ᱛᱟᱵᱚ ᱫᱟᱠᱟ ᱪᱚᱸᱫᱟ ᱦᱩᱭ ᱟᱠᱟᱱᱟ᱾ ᱟᱨ ᱨᱟᱪᱟ ᱠᱚᱫᱚ ᱟᱞᱚᱯᱮ ᱠᱚᱭᱚᱜᱟ, ᱟᱹᱣᱨᱤ ᱞᱮ ᱡᱚᱜᱟ, ᱴᱟᱭᱤᱢ ᱟᱹᱣᱨᱤ ᱦᱩᱭᱩᱜᱼᱟ᱾ ᱯᱟᱨᱣᱟ ᱠᱚ ᱫᱟᱹᱲ ᱟᱹᱪᱩᱨᱚᱜ ᱠᱟᱱ ᱜᱮᱭᱟ, ᱟᱨ ᱱᱟᱦᱟᱜ ᱠᱚ ᱚᱡᱽᱨᱟᱭᱟ, ᱚᱱᱟᱛᱮ ᱱᱟᱦᱟᱜ ᱵᱟᱞᱮ ᱡᱚᱜ ᱦᱟᱱᱛᱟᱲᱮᱜᱼᱟ, ᱵᱟᱪᱮ? ᱛᱚᱣᱟᱭ ᱧᱩᱭᱮᱜᱼᱟ᱾ ᱫᱮᱠᱷᱟᱣ ᱧᱚᱜ ᱢᱮᱥᱮ ᱯᱟᱛᱲᱟ ᱨᱮᱭᱟᱜ᱾ ᱟᱡᱟᱜ ᱯᱷᱮᱵᱟᱨᱟᱭᱤᱴ ᱡᱤᱞ ᱛᱟᱵᱚᱱ, ᱮᱥᱮᱞ ᱮᱥᱮᱞ ᱡᱤᱞ᱾ ᱮᱥᱮᱞ ᱮᱥᱮᱞ ᱡᱤᱞ᱾ ᱫᱮᱥᱤ ᱥᱤᱢ ᱡᱤᱞ᱾ ᱛᱮᱦᱮᱧ ᱫᱚ ᱱᱟᱦᱟᱜ ᱛᱟᱵᱚ ᱫᱚᱥᱟᱨ ᱫᱤᱱ ᱠᱟᱱᱟ ᱟᱨ ᱛᱮᱦᱮᱧ ᱫᱚ ᱱᱟᱦᱟᱜ ᱥᱮᱴᱮᱨ ᱟᱠᱟᱱᱟ ᱵᱚ ᱨᱟᱭᱨᱚᱝᱯᱩᱨ ᱛᱮ, ᱨᱩᱣᱟᱹᱲ ᱦᱮᱡ ᱦᱩᱭᱱᱟ᱾ ᱟᱨ ᱵᱟᱹᱵᱩᱡ ᱵᱟᱵᱟ ᱟᱹᱜᱩ ᱦᱚᱴᱚ ᱠᱟᱜ ᱞᱤᱧᱟᱹ ᱥᱮᱛᱟᱜ ᱨᱮ᱾ ᱠᱟᱹᱥᱤ ᱡᱤᱞ ᱞᱮ ᱩᱛᱩᱭᱮᱫᱼᱟ᱾ ᱟᱹᱜᱩ ᱛᱚᱨᱟ ᱟᱠᱟᱫ ᱞᱮ ᱧᱟᱛᱤᱧ ᱮᱨᱟ ᱛᱟᱠᱚᱣᱟᱜ᱾ ᱵᱟᱹᱪᱤ ᱜᱚ? ᱟᱨ ᱱᱚᱜᱼᱚᱭ ᱛᱟᱵᱚ ᱯᱩᱨᱟᱹ ᱢᱚᱴᱟ ᱢᱚᱴᱟ ᱠᱩᱴᱤ᱾ ᱮ ᱵᱟᱹᱵᱩ, ᱟᱢ ᱪᱮᱫ ᱠᱟᱜ ᱟᱢ ᱵᱟᱵᱟ? ᱟᱨ ᱚᱲᱟᱜ ᱠᱷᱚᱱ ᱪᱮᱫ ᱠᱚ ᱟᱹᱜᱩ ᱦᱩᱭ ᱟᱠᱟᱱᱟ, ᱧᱮᱞ ᱯᱮ ᱛᱟᱵᱚᱱ᱾ ᱱᱚᱜᱼᱚᱭ ᱛᱟᱨᱟ ᱠᱚᱸᱰᱷᱟ ᱟᱲᱟᱜ, ᱞᱮᱜᱮᱡ ᱞᱮᱜᱮᱡ ᱠᱚᱸᱰᱷᱟ ᱟᱲᱟᱜ, ᱜᱷᱟᱸᱜᱽᱨᱟ ᱟᱨ ᱫᱷᱚᱱᱤᱭᱟᱹ ᱯᱟᱛᱟ ᱢᱮᱱᱟᱜᱼᱟ, ᱵᱮᱨᱮᱞ ᱢᱟᱹᱨᱤᱪ ᱟᱨ ᱵᱮᱸᱜᱟᱲ ᱠᱚ, ᱵᱤᱞᱟᱹᱛᱤ ᱠᱚ ᱟᱹᱜᱩ ᱦᱩᱭ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱦᱮᱡ ᱟᱛᱮᱱ ᱛᱟᱵᱚ ᱱᱚᱣᱟ ᱠᱚ ᱯᱩᱪᱷᱟ ᱯᱩᱪᱷᱤ ᱵᱟᱲᱟ ᱦᱩᱭᱱᱟ, ᱥᱟᱯᱷᱟ ᱥᱩᱛᱟᱹᱨ, ᱡᱚᱜ ᱥᱟᱯᱷᱟ᱾ ᱟᱨ ᱯᱩᱨᱟᱹ ᱚᱡᱽᱨᱟ ᱠᱚ ᱧᱩᱨᱩᱜᱼᱟ ᱥᱮ ᱱᱚᱣᱟ ᱠᱷᱟᱯᱨᱟ ᱚᱲᱟᱜ ᱠᱚᱨᱮ ᱫᱚ, ᱵᱟᱹᱜᱤ ᱜᱤᱰᱤᱭᱟᱜ ᱠᱷᱟᱱᱮᱢ ᱚᱲᱟᱜ ᱠᱚ᱾ ᱱᱚᱣᱟ ᱠᱚ ᱪᱮᱫ ᱦᱚᱸ ᱟᱹᱣᱨᱤ ᱥᱟᱢᱴᱟᱣ ᱟᱹᱞᱤᱧ ᱦᱟᱸᱜ, ᱱᱚᱝᱠᱟ ᱜᱮ ᱢᱮᱱᱟᱜᱼᱟ᱾ ᱟᱨ ᱱᱚᱜᱼᱚ ᱱᱚᱰᱮ ᱟᱹᱜᱩ ᱛᱟᱨᱟ ᱦᱩᱭ ᱟᱠᱟᱱᱟ ᱚᱲᱟᱜ ᱠᱷᱚᱱ᱾ ᱦᱟᱯᱮ, ᱚᱱᱟ ᱚᱲᱟᱜ ᱠᱷᱚᱱ ᱵᱚ ᱟᱹᱜᱩ ᱛᱚᱨᱟ ᱟᱠᱟᱫᱼᱟ ᱵᱟᱥᱠᱮ ᱢᱟᱹᱰᱤ ᱫᱟᱠᱟ, ᱟᱨ ᱫᱟᱜ ᱫᱚ ᱱᱟᱦᱟᱜ ᱵᱟᱹᱪᱩᱜᱼᱟ, ᱫᱩᱞ ᱟᱵᱚᱱ ᱦᱟᱸᱜ᱾ ᱟᱨ ᱱᱚᱰᱮ ᱢᱮᱱᱟᱜᱼᱟ ᱪᱟᱛᱚᱢ ᱟᱲᱟᱜ ᱟᱨ ᱵᱤᱞᱟᱹᱛᱤ᱾ ᱱᱚᱣᱟ ᱜᱮ ᱱᱟᱦᱟᱜ ᱵᱚ ᱡᱚᱢ ᱜᱚᱫᱟ᱾ ᱟᱨ ᱱᱚᱣᱟ ᱠᱚ ᱥᱟᱢᱴᱟᱣ ᱥᱟᱢᱴᱤ ᱨᱮ ᱟᱹᱰᱤ ᱜᱟᱱ ᱢᱮᱱᱟᱜᱼᱟ ᱠᱟᱹᱢᱤ ᱛᱟᱵᱚ ᱛᱮᱦᱮᱧ ᱫᱚ᱾ ᱠᱟᱹᱢᱤ ᱧᱚᱜ ᱦᱩᱭᱩᱜᱼᱟ ᱱᱟᱦᱟᱜ᱾ ᱟᱨ ᱱᱚᱛᱮ ᱨᱮᱠᱤᱱ ᱦᱚᱫ ᱦᱩᱭ ᱠᱮᱫ ᱠᱷᱟᱱ ᱱᱟᱦᱟᱜ ᱞᱮ ᱵᱷᱟᱡᱟ ᱜᱚᱫ ᱠᱟᱜᱼᱟ ᱵᱤᱞᱟᱹᱛᱤ ᱥᱟᱜ᱾ ᱟᱨ ᱦᱮᱡ ᱠᱟᱛᱮᱫ ᱟᱨᱦᱚᱸ ᱞᱩᱜᱽᱲᱤ ᱠᱚ ᱠᱤᱪᱷᱤ ᱥᱟᱯᱷᱟ ᱵᱟᱲᱟ ᱦᱩᱭᱱᱟ᱾ ᱟᱨ ᱱᱚᱜᱼᱚᱭ ᱥᱟᱵᱚ ᱥᱟᱦᱟᱱ ᱠᱚ ᱟᱹᱜᱩ ᱛᱚᱨᱟ ᱦᱩᱭ ᱟᱠᱟᱱᱟ᱾ ᱱᱚᱜᱼᱚᱭ ᱥᱟᱦᱟᱱ ᱟᱨ ᱱᱚᱜᱼᱚᱭ ᱛᱟᱨᱟᱝ ᱫᱟᱠᱟ ᱴᱩᱠᱩᱡ, ᱱᱚᱜᱼᱚᱭ ᱱᱟᱦᱟᱜ ᱪᱩᱞᱦᱟᱹ ᱠᱚ ᱟᱹᱜᱩ ᱛᱚᱨᱟ ᱦᱩᱭᱱᱟ᱾ ᱟᱨ ᱛᱤᱱᱟᱹᱜ ᱦᱚᱲ ᱵᱟᱝᱟ ᱩᱱᱟᱹᱜ ᱜᱟᱱ ᱛᱟᱵᱚ ᱪᱚᱯᱚᱞ᱾ ᱧᱮᱞ ᱯᱮᱥᱮ ᱱᱚᱰᱮ ᱯᱮᱨᱮᱡ ᱟᱠᱟᱱᱟ ᱫᱩᱣᱟᱹᱨ ᱨᱮ, ᱟᱨ ᱱᱚᱰᱮ ᱥᱟᱯᱷᱟ ᱠᱟᱛᱮ ᱞᱤᱧ ᱛᱟᱥᱮ ᱟᱠᱟᱫᱼᱟ᱾ ᱛᱮᱦᱮᱧ ᱦᱚᱸ ᱯᱩᱨᱟᱹ ᱪᱟᱴ ᱪᱟᱴ ᱜᱮ ᱥᱤᱛᱩᱝ ᱮᱜᱼᱟᱭ᱾ ᱮᱱᱟᱝ ᱠᱚᱫᱚ ᱛᱟᱵᱚ ᱨᱤᱢᱤᱞ ᱨᱤᱢᱤᱞ ᱜᱮ ᱡᱟᱹᱯᱩᱫ ᱦᱤᱡᱩᱜ ᱞᱮᱠᱟ ᱵᱩᱡᱷᱟᱹᱜ ᱠᱟᱱ ᱛᱟᱦᱮᱸᱫ᱾ ᱟᱨ ᱢᱤᱴᱩ ᱧᱮᱞᱮ ᱯᱮ, ᱟᱡᱟᱜ ᱟᱰᱰᱟ ᱨᱮ ᱫᱩᱲᱩᱵ ᱟᱠᱟᱱᱟᱭ᱾ ᱢᱤᱴᱩ ᱨᱮ, ᱮ ᱢᱤᱴᱩ᱾ ᱟᱨ ᱱᱚᱜᱼᱚᱭ ᱪᱮᱫ ᱠᱚᱪᱚ ᱚᱢᱚᱱ ᱯᱮᱨᱮᱡ ᱮᱱᱟ᱾ ᱫᱷᱤᱱᱟᱹᱝ ᱫᱚ ᱱᱚᱣᱟ ᱠᱚᱨᱮ ᱠᱟᱹᱢᱤ ᱧᱚᱜ ᱦᱩᱭᱩᱜᱼᱟ, ᱟᱲᱟᱜ ᱠᱚ ᱮᱨ ᱧᱚᱜ ᱦᱩᱭᱩᱜᱼᱟ, ᱵᱤᱞᱟᱹᱛᱤ ᱵᱮᱸᱜᱟᱲ ᱠᱚ ᱨᱚᱦᱚᱭ ᱧᱚᱜ ᱦᱩᱭᱩᱜᱼᱟ᱾ ᱟᱨ ᱯᱩᱨᱟᱹ ᱩᱡᱟᱹᱲ ᱟᱠᱟᱱᱟ, ᱟᱹᱰᱤ ᱫᱤᱱ ᱛᱟᱦᱮᱸ ᱞᱮᱠᱟ ᱵᱩᱡᱷᱟᱹᱣ ᱮᱱᱟ᱾ 4-5 ᱫᱤᱱ ᱛᱟᱦᱮᱸᱭᱮᱱᱟᱞᱤᱧ ᱛᱟᱵᱚ ᱚᱲᱟᱜ ᱨᱮ᱾ ᱟᱨ ᱱᱚᱜᱼᱚ ᱱᱚᱰᱮ ᱫᱚ ᱢᱟᱹᱨᱤᱪ ᱛᱚᱲᱟ ᱦᱩᱭ ᱟᱠᱟᱱᱟ, ᱯᱨᱟᱭ ᱡᱚᱛᱚ ᱜᱮ ᱱᱟᱦᱟᱜ ᱚᱢᱚᱱ ᱟᱠᱟᱱᱟ᱾ ᱚᱱᱮ ᱚᱱᱠᱟ ᱱᱤᱛᱚᱜ ᱫᱚ ᱠᱷᱟᱹᱞᱤ ᱠᱷᱟᱹᱞᱤ ᱧᱮᱞᱚᱜ ᱠᱟᱱᱟ ᱵᱟᱜᱟᱱ ᱠᱚᱫᱚ᱾ ᱢᱟ ᱛᱟᱵᱚ ᱞᱚᱜᱚᱱ᱾ ᱱᱩᱠᱤᱱ ᱢᱟ ᱯᱷᱳᱱ ᱧᱮᱞ ᱧᱮᱞ ᱛᱮᱫᱚ᱾ ᱫᱷᱟᱱ ᱦᱟᱴ ᱤᱧ ᱵᱚᱱᱫ ᱟᱠᱟᱫ᱾ ᱪᱮᱫ ᱞᱮᱠᱟ? ᱤᱧ ᱡᱟᱦᱟᱸ ᱨᱤᱧ ᱫᱩᱲᱩᱵ ᱠᱟᱱᱟ ᱫᱷᱟᱱ ᱦᱟᱴ ᱨᱮ ᱛᱟᱵᱚᱱ, ᱵᱟᱨ ᱦᱟᱴ ᱨᱤᱧ ᱵᱚᱱᱫ ᱟᱠᱟᱫᱼᱟ ᱱᱟᱜ ᱦᱟᱴ᱾ ᱮᱱᱠᱷᱟᱱ ᱫᱚ ᱚᱸᱰᱮ ᱟᱨᱦᱚᱸ ᱠᱚ ᱫᱩᱲᱩᱵ ᱠᱟᱱᱟ ᱛᱟᱵᱚᱱ, ᱚᱱᱟ ᱛᱮᱜᱮ ᱱᱟᱜ ᱛᱮᱦᱮᱧ ᱠᱷᱚᱱ ᱫᱚ ᱟᱨ ᱫᱚᱦᱲᱟ ᱪᱟᱹᱞᱩ ᱠᱟᱱᱟ ᱱᱟᱜ᱾ ᱤᱧ ᱠᱤᱪᱷᱤ ᱥᱟᱢᱟᱱ ᱤᱧ ᱤᱫᱤ ᱧᱚᱜᱮᱜᱼᱟ ᱱᱚᱛᱮ 50 ᱠᱚ, ᱟᱨ ᱠᱤᱪᱷᱤ ᱫᱚ ᱱᱟᱜ ᱚᱲᱟᱜ ᱨᱮᱱᱟᱜ ᱚᱰᱚᱠᱚᱜᱼᱟ ᱟᱲᱟᱜ ᱠᱚ ᱛᱟᱵᱚᱱ᱾ ᱦᱳᱭ ᱛᱚ᱾ ᱟᱨ ᱵᱟᱠᱷᱟᱱ ᱚᱱᱟ ᱢᱟᱲᱟᱝ ᱨᱮ ᱡᱟᱭᱜᱟ ᱠᱟᱜ ᱢᱮ᱾ ᱦᱳᱭ ᱛᱚ, ᱩᱱᱤ ᱫᱚ ᱪᱟᱞᱟᱣ ᱞᱮᱱᱠᱷᱟᱱ ᱛᱟᱵᱚᱱ ᱰᱟᱭᱨᱮᱠᱴ ᱛᱤᱨᱯᱚᱞ ᱜᱮ ᱚᱰᱮᱡ ᱴᱷᱤᱠᱟ, ᱮᱱᱠᱷᱟᱱ ᱫᱚ ᱚᱸᱰᱮ ᱫᱚ ᱚᱠᱚᱭ ᱦᱚᱸ ᱠᱚ ᱫᱩᱲᱩᱵᱼᱟ᱾ ᱦᱳᱭ᱾ ᱟᱨ ᱱᱤᱭᱟᱹ ᱱᱟᱜ ᱚᱸᱰᱮ ᱠᱤᱨᱛᱚᱱ ᱛᱟᱵᱚ ᱢᱮᱱᱟᱜᱼᱟ ᱚᱱᱟ ᱜᱟᱯᱟ ᱢᱮᱭᱟᱝ, ᱛᱚ ᱮᱱᱠᱷᱟᱱ ᱚᱱᱟ ᱞᱟᱛᱟᱨ ᱨᱮᱜᱮ ᱤᱧᱟᱹᱜ ᱡᱟᱭᱜᱟ ᱢᱟ᱾ ᱟᱫᱚ ᱱᱤᱛᱚᱜ ᱢᱟ ᱱᱚᱝᱠᱟ ᱠᱷᱩᱱᱴᱤ ᱵᱤᱫ ᱠᱚᱦᱚᱸ ᱵᱟᱭ ᱜᱟᱱᱚᱜᱼᱟ, ᱚᱸᱰᱮ ᱠᱚ ᱴᱮᱸᱰᱮᱜᱼᱟ᱾ ᱟᱫᱚ ᱱᱟᱜ ᱪᱟᱵᱟ ᱵᱟᱲᱟ ᱞᱮᱱᱠᱷᱟᱱ ᱰᱟᱭᱨᱮᱠᱴ ᱠᱷᱩᱱᱴᱤ ᱵᱤᱫ ᱦᱩᱭᱩᱜᱼᱟ, ᱚᱱᱟ ᱫᱚ ᱛᱟᱵᱚᱱ᱾ ᱟᱨ ᱚᱠᱚᱭ ᱚᱸᱰᱮ ᱫᱚ ᱫᱩᱲᱩᱵ ᱨᱮᱦᱚᱸ ᱠᱚ ᱡᱟᱦᱟᱸ ᱛᱤᱥᱮᱢ ᱪᱟᱞᱟᱜ ᱨᱮᱦᱚᱸ ᱠᱚ ᱟᱲᱟᱜ ᱟᱢᱟ᱾ ᱚᱱᱠᱟ ᱜᱮ ᱵᱩᱫᱽᱫᱷᱤ ᱦᱩᱭᱩᱜᱼᱟ ᱱᱟᱜ᱾ ᱟᱨ ᱪᱟᱞᱟᱣᱮᱱ ᱦᱟᱴ ᱠᱚᱢᱟ ᱵᱟᱭ ᱛᱟᱦᱮᱸ ᱞᱮᱱᱟ, ᱫᱟᱹᱭ ᱛᱟᱹᱠᱤᱱ ᱴᱷᱮᱱᱮ ᱥᱮᱱ ᱞᱮᱱᱟ᱾ ᱟᱨ ᱚᱱᱟ ᱪᱟᱞᱟᱣᱮᱱ ᱦᱟᱴ ᱦᱚᱸ ᱪᱮᱫ ᱠᱚᱪᱚ ᱡᱷᱟᱸᱜᱟ ᱨᱮᱜᱮ ᱛᱟᱦᱮᱸ ᱠᱟᱱᱟ, ᱥᱤᱭᱟᱹᱲ ᱱᱟᱹᱭ ᱯᱮ ᱪᱟᱞᱟᱣ ᱞᱮᱱᱟ, ᱦᱮᱸ ᱥᱮ? ᱛᱚ ᱵᱟᱨ ᱯᱮᱭᱟ ᱦᱟᱴ ᱫᱚ ᱵᱟᱭ ᱪᱟᱞᱟᱣ ᱠᱟᱱᱟ ᱱᱟᱦᱟᱜ᱾ ᱛᱚ ᱛᱮᱦᱮᱧ ᱱᱟᱦᱟᱜ ᱤᱫᱤ ᱧᱚᱜᱟ ᱵᱮᱸᱜᱟᱲ ᱠᱚ, ᱵᱤᱞᱟᱹᱛᱤ ᱠᱚ, ᱮᱢᱟᱱ ᱠᱚ, ᱪᱮᱫ ᱠᱚ ᱱᱟᱦᱟᱜ, ᱠᱟᱹᱣᱨᱟᱹ ᱟᱲᱟᱜ ᱠᱚ, ᱮᱢᱟᱱ ᱛᱮᱢᱟᱱ ᱠᱚ᱾ ᱟᱨ ᱟᱹᱞᱤᱧ ᱫᱚ ᱱᱚᱰᱮ ᱞᱤᱧ ᱛᱟᱦᱮᱱᱟ, ᱵᱟᱹᱜᱤ ᱦᱚᱴᱚᱣᱟᱞᱤᱧᱟᱭ᱾ ᱟᱨ ᱵᱷᱤᱰᱤᱭᱳ ᱠᱚ ᱛᱟᱵᱚ ᱵᱟᱭ ᱚᱞᱚᱜ ᱠᱟᱱᱟ, ᱚᱱᱟᱛᱮ ᱱᱚᱰᱮ ᱠᱤᱱ ᱛᱟᱦᱮᱱ ᱠᱟᱱᱟ, ᱪᱷᱩᱴᱤ ᱦᱚᱸ ᱟᱨ ᱵᱷᱤᱰᱤᱭᱳ ᱠᱚ ᱛᱟᱵᱚ 3 ᱫᱤᱱ, 3 ᱫᱤᱱ ᱯᱟᱞᱮᱱ ᱵᱟᱭ ᱟᱲᱟᱜ ᱞᱮᱜᱼᱟ ᱞᱤᱧ᱾ ᱟᱨ ᱚᱲᱟᱜ ᱨᱮ ᱠᱤᱪᱷᱩ ᱠᱟᱹᱢᱤ ᱠᱚ ᱛᱟᱦᱮᱸ ᱠᱟᱱᱟ ᱥᱮ, ᱚᱱᱟᱛᱮ ᱱᱟᱦᱟᱜ ᱵᱷᱤᱰᱤᱭᱳ ᱠᱚᱦᱚᱸ ᱵᱟᱵᱚ ᱵᱮᱱᱟᱣᱮᱫ ᱛᱟᱦᱮᱱᱚᱜ᱾ ᱟᱨ ᱚᱱᱟᱛᱮ ᱱᱟᱦᱟᱜ ᱵᱷᱤᱰᱤᱭᱳ ᱠᱚ ᱵᱟᱭ ᱦᱤᱡᱩᱜ ᱠᱟᱱ ᱛᱟᱦᱮᱱ᱾ ᱟᱫᱚ ᱱᱤᱛᱚᱝ ᱫᱚ ᱱᱟᱦᱟᱜ ᱦᱤᱡᱩᱜᱼᱟ, ᱦᱳᱭ ᱪᱮ? ᱵᱟᱝ ᱛᱚ? ᱠᱚᱨᱟᱣᱟᱭ ᱱᱟᱦᱟᱜ ᱟᱡ ᱦᱚᱸ, ᱟᱹᱞᱤᱧ ᱦᱚᱸ ᱱᱚᱛᱮ ᱨᱮ ᱠᱚᱨᱟᱣ ᱟᱹᱞᱤᱧ ᱱᱟᱦᱟᱜ᱾ ᱟᱨ ᱵᱷᱤᱰᱤᱭᱳ ᱠᱚ ᱱᱟᱦᱟᱜ ᱧᱮᱞ ᱛᱟᱵᱚᱱ ᱯᱮ᱾ ᱟᱨ ᱚᱱᱠᱟᱜᱮ ᱠᱟᱹᱢᱤ ᱠᱚᱨᱮ ᱛᱟᱦᱮᱸ ᱞᱮᱱᱠᱷᱟᱱ ᱡᱚᱛᱚ ᱠᱷᱮᱛᱨᱚ ᱨᱮ ᱵᱷᱤᱰᱤᱭᱳ ᱦᱚᱸ ᱵᱟᱝ ᱥᱚᱢᱵᱷᱚᱵᱚᱜ ᱠᱟᱱᱟ᱾ ᱯᱷᱳᱱ ᱥᱟᱵ ᱨᱮᱭᱟᱜ ᱴᱟᱭᱤᱢ ᱵᱟᱭ ᱧᱟᱢᱚᱜᱼᱟ ᱛᱟᱵᱚᱱ᱾ ᱯᱷᱳᱱ ᱥᱟᱵ ᱨᱮᱭᱟᱜ ᱴᱟᱭᱤᱢ ᱦᱚᱸ ᱵᱟᱝᱟ, ᱟᱨ ᱮᱠᱪᱩᱭᱮᱞᱤ ᱪᱟᱨᱡᱟᱨ ᱠᱚ ᱵᱟᱹᱞᱤᱧ ᱤᱫᱤ ᱛᱚᱨᱟ ᱞᱮᱫᱼᱟ ᱚᱲᱟᱜ, ᱮᱱᱠᱷᱟᱱ ᱪᱟᱨᱡᱽ ᱦᱚᱸ ᱯᱨᱚᱵᱞᱮᱢ ᱮᱠ ᱛᱚ, ᱟᱨ ᱵᱷᱤᱰᱤᱭᱳ ᱠᱟᱜ ᱟᱢ, ᱟᱯᱞᱳᱰ ᱵᱟᱢ ᱫᱟᱲᱮᱭᱟᱜᱼᱟ ᱥᱚᱸᱜᱮ ᱥᱚᱝ, ᱟᱯᱞᱳᱰ ᱵᱟᱢ ᱫᱟᱲᱮᱭᱟᱜᱼᱟ᱾ ᱨᱟᱭᱨᱚᱝᱯᱩᱨ ᱥᱮᱫ ᱱᱚᱛᱮ ᱵᱤᱡᱚᱭᱛᱟᱲᱟ ᱥᱮᱫ ᱚᱰᱚᱠᱚᱜ ᱢᱮ, ᱛᱚᱵᱮᱢ ᱟᱯᱞᱳᱰ ᱫᱟᱲᱮᱭᱟᱜᱼᱟ᱾ ᱚᱱᱟ ᱠᱷᱟᱹᱛᱤᱨ ᱛᱮ ᱟᱹᱲᱤᱥ ᱛᱮ ᱮᱱᱛᱮ ᱵᱷᱤᱰᱤᱭᱳ ᱠᱚ ᱵᱟᱹᱞᱤᱧ ᱵᱮᱱᱟᱣ ᱵᱟᱲᱟ ᱞᱮᱫᱼᱟ᱾ ᱢᱟᱱᱮ ᱦᱟᱱᱮ ᱛᱤᱥ ᱫᱤᱱ ᱨᱮᱢ ᱵᱮᱱᱟᱣ ᱠᱟᱜᱼᱟ, ᱛᱤᱥ ᱫᱤᱱ ᱨᱮᱢ ᱟᱲᱟᱜᱟ, ᱚᱱᱠᱟ ᱠᱟᱹᱡ ᱤᱭᱟᱹ ᱫᱷᱟᱨᱟ ᱵᱩᱡᱷᱟᱹᱜᱼᱟ ᱥᱮ, ᱦᱮᱸ ᱪᱮ ᱜᱚ? ᱚᱱᱟᱛᱮ ᱵᱟᱭ ᱵᱮᱱᱟᱣ ᱦᱩᱭ ᱞᱮᱱᱟ᱾ ᱟᱨ ᱪᱮᱫ ᱞᱮᱠᱟ ᱱᱟᱦᱟᱜ ᱱᱚᱜᱼᱚᱭ ᱱᱚᱣᱟ ᱵᱷᱤᱰᱤᱭᱳ, ᱥᱚᱨᱴ ᱫᱷᱟᱨᱟ ᱵᱷᱤᱰᱤᱭᱳ ᱛᱟᱵᱚ ᱛᱮᱦᱮᱧ ᱠᱷᱚᱱ ᱫᱚ ᱱᱟᱦᱟᱜ ᱦᱤᱡᱩᱜᱼᱟ᱾ ᱟᱨ ᱚᱱᱟ ᱠᱷᱟᱹᱛᱤᱨ ᱜᱮ ᱱᱟᱦᱟᱜ ᱵᱷᱤᱰᱤᱭᱳ ᱠᱚ ᱵᱟᱨᱥᱤᱧ ᱵᱟᱭ ᱦᱤᱡᱩᱜ ᱠᱟᱱ ᱛᱟᱦᱮᱸᱫ᱾ ᱟᱨ ᱵᱟᱝᱠᱷᱟᱱ ᱢᱮᱱᱟ ᱯᱮ ᱥᱚᱨᱚᱥᱚᱛᱤ ᱥᱚᱛᱭᱚ ᱚᱥᱯᱨᱤᱥᱛᱚ ᱚᱠᱟᱭᱮᱱᱟ ᱠᱤᱱ, ᱢᱮᱱᱟᱜ ᱞᱤᱧ ᱜᱮᱭᱟ ᱛᱟᱵᱚ, ᱢᱮᱱᱟᱜ ᱫᱚ᱾ ᱥᱤᱛᱩᱝ ᱛᱮᱫᱚ ᱵᱟᱹᱞᱤᱧ ᱦᱟᱱᱛᱮ ᱟᱠᱟᱱᱟ, ᱦᱟᱱᱛᱮ ᱞᱮᱠᱟ ᱜᱮ ᱥᱤᱛᱩᱝ ᱮᱜᱼᱟᱭ᱾ ᱟᱨ ᱱᱚᱛᱮ ᱫᱚ ᱛᱟᱵᱚ ᱡᱳᱨ ᱜᱮ ᱥᱤᱛᱩᱝ ᱠᱟᱱᱟ, ᱪᱮᱫᱟᱜ ᱪᱮ ᱵᱟᱡᱟᱨ ᱨᱮ ᱯᱨᱟᱭ ᱡᱚᱛᱚ ᱜᱮ ᱮᱥᱤ ᱠᱚᱠᱚ ᱞᱟᱜᱟᱣ ᱠᱟᱜ ᱠᱟᱱᱟ, ᱟᱨ ᱚᱱᱟᱛᱮ ᱯᱟᱞᱮ ᱰᱷᱮᱨ ᱜᱮ ᱤᱭᱟᱹ ᱵᱩᱡᱷᱟᱹᱜ ᱠᱟᱱᱟ᱾ ᱨᱮᱭᱟᱲᱟᱜ ᱵᱷᱤᱛᱟᱹᱨ ᱵᱚᱞᱚᱱ ᱠᱟᱱᱟ, ᱞᱚᱞᱚᱣᱟᱜ ᱫᱚ ᱵᱟᱨᱦᱮ ᱚᱰᱚᱠᱮᱜᱼᱟ, ᱚᱱᱟᱛᱮ ᱯᱟᱞᱮ ᱥᱚᱠᱛᱚ ᱜᱚᱨᱚᱢ ᱜᱮ ᱵᱩᱡᱷᱟᱹᱜ ᱠᱟᱱᱟ᱾ ᱟᱨ ᱟᱹᱛᱩ ᱥᱮᱱ ᱫᱚ ᱟᱹᱰᱤ ᱵᱮᱥ ᱵᱩᱡᱷᱟᱹᱜ ᱠᱟᱱᱟ, ᱩᱱᱟᱹᱜ ᱵᱟᱫᱷᱟ ᱵᱟᱭ ᱵᱩᱡᱷᱟᱹᱜ ᱠᱟᱱᱟ, ᱫᱟᱨᱮ ᱩᱢᱩᱞ ᱠᱚ ᱮᱢᱟᱱ ᱠᱚᱛᱮ ᱩᱢᱩᱞ ᱵᱟᱲᱟᱜ ᱟᱢ ᱥᱮ, ᱩᱱᱟᱹᱜ ᱵᱟᱫᱷᱟ ᱵᱟᱭ ᱵᱩᱡᱷᱟᱹᱜ ᱠᱟᱱᱟ᱾ ᱧᱮᱞ ᱜᱮ ᱱᱟᱦᱟᱜ ᱟᱨᱦᱚᱸ ᱡᱩᱫᱤ ᱰᱷᱮᱨᱮ ᱥᱤᱛᱩᱝᱟ, ᱟᱨᱦᱚᱸ ᱱᱟᱦᱟᱜ ᱚᱲᱟᱜ ᱞᱤᱧ ᱫᱟᱹᱲᱟ ᱛᱟᱵᱚ᱾ ᱱᱚᱜᱼᱚᱭ ᱦᱚᱞᱟ ᱢᱟᱦᱫᱮᱨ ᱡᱟᱹᱯᱩᱫ ᱵᱟᱲᱟ ᱠᱮᱫ ᱛᱮ ᱠᱤᱪᱷᱩ ᱵᱮᱥ ᱵᱩᱡᱷᱟᱹᱜ ᱠᱟᱱᱟ᱾ ᱟᱫᱚ ᱟᱯᱮ ᱥᱮᱫ ᱛᱟᱵᱚ ᱥᱤᱛᱩᱝ ᱠᱚ ᱡᱟᱹᱯᱩᱫ ᱠᱚ ᱪᱮᱫ ᱞᱮᱠᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱟᱨ ᱟᱞᱮ ᱫᱚ ᱱᱟᱦᱟᱜ ᱱᱟᱯᱟᱭ ᱨᱮᱜᱮ ᱢᱮᱱᱟᱜ ᱞᱮᱭᱟ ᱱᱤᱭᱟᱹ ᱜᱷᱟᱹᱲᱤ ᱫᱚ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱛᱮᱦᱮᱧ ᱠᱷᱚᱱ ᱫᱚ ᱱᱟᱦᱟᱜ ᱵᱷᱤᱰᱤᱭᱳ ᱦᱤᱡᱩᱜᱼᱟ, ᱟᱨ ᱛᱟᱺᱜᱤ ᱨᱮ ᱛᱟᱦᱮᱱ ᱯᱮ᱾ ᱦᱮᱸ ᱪᱮ?